ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱧᱮᱞ ᱯᱮ, ᱛᱮᱦᱮᱧ ᱛᱤᱱᱟᱹᱜ ᱪᱮᱨᱦᱟ ᱵᱟᱦᱟ ᱟᱠᱟᱱ ᱛᱟᱞᱮᱭᱟ᱾ ᱮᱢᱱᱤ ᱛᱮᱜᱮ ᱱᱚᱣᱟ ᱵᱟᱦᱟ ᱫᱚ ᱫᱚᱢᱮ ᱵᱟᱦᱟᱜᱼᱟ, ᱠᱟᱹᱴᱤᱡ ᱪᱩᱞᱩᱝ ᱢᱟᱱᱮ ᱰᱟᱹᱨ ᱛᱮᱜᱮ ᱱᱚᱣᱟ ᱫᱚᱯᱮ ᱵᱟᱲᱟᱭᱟ ᱫᱟᱨᱮᱜᱼᱟ, ᱟᱨ ᱵᱟᱦᱟ ᱦᱚᱸ ᱚᱱᱠᱟ ᱜᱮ ᱵᱟᱦᱟᱜᱼᱟ᱾ ᱟᱨ ᱱᱚᱜᱼᱚᱭ ᱱᱤᱛᱚᱜ ᱫᱚ ᱥᱮᱛᱟᱜ ᱨᱮᱱᱟᱜ ᱠᱟᱹᱢᱤ ᱠᱚ ᱠᱚᱨᱟᱣ ᱦᱩᱭᱱᱟ, ᱫᱟᱠᱟ ᱩᱛᱩ ᱤᱥᱤᱱ ᱦᱩᱭᱱᱟ᱾ ᱫᱟᱠᱟ ᱩᱛᱩ ᱤᱥᱤᱱ ᱦᱩᱭ ᱠᱟᱛᱮᱫ ᱟᱨ ᱱᱚᱜᱼᱚᱭ ᱡᱟᱢᱟ ᱠᱚᱧ ᱠᱚᱪᱞᱟᱣ ᱠᱮᱫᱟ᱾ ᱟᱨ ᱛᱮᱦᱮᱧ ᱫᱚ ᱮᱛᱚ ᱪᱮᱨᱦᱟᱭ ᱥᱤᱛᱩᱝ ᱠᱟᱫᱟ, ᱟᱹᱰᱤ ᱪᱮᱨᱦᱟ, ᱢᱟᱱᱮ ᱟᱹᱰᱤ ᱪᱮᱨᱦᱟ ᱟᱨᱠᱤ ᱡᱟᱢᱟ ᱠᱚ ᱨᱚᱦᱚᱲᱚᱜᱼᱟ, ᱵᱷᱟᱜᱮ ᱴᱷᱤᱠᱮ ᱥᱤᱛᱩᱝ ᱠᱟᱫᱟ᱾ ᱟᱨ ᱥᱳᱱᱟ ᱛᱮᱦᱮᱧ ᱫᱚ ᱠᱟᱱᱛᱷᱟ ᱠᱚ ᱟᱹᱰᱤ ᱩᱥᱛᱟᱹᱨᱤᱧ ᱠᱚᱪᱞᱟᱣ ᱟᱠᱟᱫ ᱛᱟᱭᱟ, ᱢᱟᱱᱮ ᱵᱷᱟᱜᱮ ᱴᱷᱤᱠᱮ ᱥᱤᱛᱩᱝ ᱠᱟᱫᱟ ᱥᱮ, ᱥᱮᱛᱟᱜ ᱠᱷᱚᱱ ᱜᱮ ᱥᱤᱛᱩᱝ ᱠᱟᱫᱟ, ᱟᱹᱰᱤ ᱫᱤᱱ ᱯᱚᱨᱮ ᱥᱤᱛᱩᱝ ᱠᱮᱫᱟᱭ᱾ ᱵᱷᱟᱜᱮ ᱥᱤᱛᱩᱝ ᱜᱮ ᱵᱟᱭ ᱥᱤᱛᱩᱝ ᱮᱫ ᱛᱟᱦᱮᱸᱫ ᱛᱮ ᱡᱟᱢᱟ ᱠᱚ 2 ᱫᱤᱱ ᱞᱟᱜᱟᱜ ᱠᱟᱱ ᱛᱟᱦᱮᱸᱫ, ᱢᱟᱱᱮ 2 ᱫᱤᱱ ᱞᱟᱜᱟᱜ ᱠᱟᱱ ᱛᱟᱦᱮᱸᱫ ᱨᱚᱦᱚᱲ ᱛᱮ᱾ ᱠᱟᱱᱛᱷᱟ ᱠᱚᱫᱚ ᱟᱨᱦᱚᱸ 3 ᱫᱤᱱ ᱦᱚᱸ ᱞᱟᱜᱟᱜ ᱠᱟᱱᱟ, ᱟᱨ ᱚᱱᱟ ᱵᱮᱰᱥᱤᱴ ᱠᱚᱫᱚ ᱯᱟᱛᱞᱟ ᱧᱚᱜ ᱜᱮᱭᱟ ᱛᱚ ᱦᱚᱭ ᱛᱮᱜᱮ ᱨᱚᱦᱚᱲᱚᱜᱼᱟ᱾ ᱢᱟᱱᱮ ᱵᱟᱭ ᱥᱤᱛᱩᱝ ᱮᱫ ᱨᱮᱦᱚᱸᱭ ᱦᱚᱭ ᱛᱮᱜᱮ ᱦᱟᱞᱠᱟ ᱦᱟᱞᱠᱟ ᱫᱚ ᱨᱚᱦᱚᱲᱚᱜ ᱠᱟᱱ ᱜᱮᱭᱟ᱾ ᱡᱩᱫᱤ ᱵᱟᱭ ᱫᱟᱜ ᱮᱫᱟ ᱛᱟᱹᱣ ᱵᱷᱟᱜᱮ, ᱢᱟᱱᱮ ᱨᱚᱦᱚᱲᱚᱜ ᱠᱟᱱᱟ, ᱟᱨ ᱡᱩᱫᱤ ᱫᱟᱜᱟᱭ ᱛᱚ ᱵᱟᱝ ᱨᱚᱦᱚᱲᱚᱜ ᱜᱮᱭᱟ᱾ ᱱᱚᱜᱼᱚ ᱱᱚᱣᱟ ᱠᱟᱱᱛᱷᱟ ᱫᱚ ᱢᱤᱫ ᱫᱤᱱ ᱠᱚᱛᱮ ᱫᱚ ᱵᱟᱝ ᱞᱟᱜᱟᱜᱼᱟ, ᱵᱟᱨᱥᱤᱧ ᱫᱚ ᱞᱟᱜᱟᱜ ᱠᱟᱱ ᱜᱮᱭᱟ ᱨᱚᱦᱚᱲ ᱛᱮ, ᱡᱚᱠᱷᱚᱱᱮ ᱫᱟᱜ ᱮᱫᱟ᱾ ᱟᱨ ᱛᱮᱦᱮᱧ ᱫᱚ ᱵᱷᱟᱜᱮ ᱴᱷᱤᱠᱮ ᱥᱤᱛᱩᱝ ᱠᱟᱫᱟ, ᱧᱮᱞ ᱯᱮ ᱟᱹᱰᱤ ᱪᱮᱨᱦᱟ᱾ ᱟᱨ ᱚᱱᱟ ᱯᱚᱨᱮ ᱟᱞᱮ ᱞᱮ ᱦᱮᱡ ᱮᱱᱟ ᱛᱚᱞᱟ ᱠᱷᱮᱛ, ᱢᱟᱱᱮ ᱦᱳᱲᱳ ᱵᱟᱵᱟ ᱵᱩᱰᱤ ᱨᱚᱦᱚᱭ ᱞᱟᱹᱜᱤᱫ᱾ ᱛᱚ ᱢᱤᱛᱟᱹᱧ ᱠᱟᱱᱟ, "ᱪᱚᱞᱚ ᱤᱫᱤ ᱦᱚᱴᱚᱣᱟᱹᱧ ᱢᱮ, ᱢᱟᱱᱮ ᱠᱷᱮᱛ ᱨᱮ᱾" ᱤᱱᱟᱹ ᱦᱚᱛᱮᱡ ᱛᱮ ᱤᱧ ᱢᱮᱱᱫᱟ, "ᱪᱚᱞᱚ ᱛᱟᱦᱚᱞᱮ ᱪᱟᱞᱟᱣ ᱞᱮᱱ ᱜᱮᱵᱚᱱ, ᱮᱢᱱᱤ ᱛᱮᱦᱚᱸ ᱠᱷᱮᱛ ᱧᱮᱞ ᱵᱮᱥᱤ ᱦᱮᱡ ᱵᱟᱝ ᱦᱩᱭᱩᱜ ᱠᱟᱱᱟ, ᱟᱨ ᱪᱟᱞᱟᱣ ᱦᱚᱸ ᱪᱟᱞᱟᱣ ᱦᱩᱭᱩᱜᱼᱟ, ᱧᱮᱞ ᱦᱚᱸ ᱦᱩᱭᱩᱜᱼᱟ᱾" ᱤᱱᱟᱹ ᱦᱚᱛᱮᱡ ᱛᱮ ᱤᱧ ᱢᱮᱱᱫᱟ, "ᱪᱚᱞᱚ᱾" ᱡᱷᱚᱛᱚ ᱞᱮ ᱦᱮᱡ ᱟᱠᱟᱱᱟ, ᱟᱨ ᱢᱟᱱᱮ ᱠᱩᱞᱦᱤ ᱢᱩᱪᱟᱹᱫ ᱴᱷᱮᱱ ᱜᱮ, ᱤᱱᱟᱹ ᱦᱚᱛᱮᱡ ᱛᱮᱞᱮ ᱦᱮᱡ ᱮᱱᱟ᱾ ᱢᱟᱱᱮ ᱵᱟᱵᱟ ᱦᱚᱸᱞᱤᱧ ᱟᱹᱜᱩ ᱫᱟᱨᱟ ᱠᱮᱫᱮᱭᱟ, ᱵᱟᱠᱷᱟᱱ ᱫᱚ ᱵᱟᱹᱞᱤᱧ ᱟᱹᱜᱩ ᱠᱮᱭᱟ᱾ ᱟᱨ ᱨᱚᱦᱚᱭ ᱫᱚ ᱵᱟᱹᱞᱤᱧ ᱟᱹᱜᱩ ᱠᱟᱫᱮᱭᱟ, ᱟᱹᱞᱤᱧ ᱫᱚᱞᱤᱧ ᱨᱩᱣᱟᱹᱲᱟ ᱥᱩᱫᱷᱩ ᱚᱱᱟ ᱛᱚᱞᱟ ᱠᱚ ᱜᱮᱢᱮᱨ ᱠᱟᱛᱮᱫ᱾ ᱟᱨ ᱱᱤᱛᱚᱜ ᱚᱲᱟᱜ ᱠᱚ ᱦᱮᱡ ᱠᱟᱛᱮ, ᱢᱟᱱᱮ ᱛᱮᱦᱮᱧ ᱫᱚ ᱩᱫ ᱞᱮ ᱦᱟᱞᱟᱝ ᱞᱮᱫᱟ, ᱛᱚ ᱥᱳᱲᱮᱭᱮᱫᱟᱹᱧ, ᱚᱱᱟᱜᱮ ᱠᱟᱹᱴᱤᱡ ᱤᱧ ᱩᱫᱩᱜ ᱟᱫ ᱯᱮᱭᱟ᱾ ᱟᱨ ᱚᱱᱟ ᱴᱩᱯᱞᱟᱹᱜ ᱧᱮᱞ ᱯᱮ, ᱚᱱᱟ ᱴᱩᱯᱞᱟᱹᱜ ᱤᱧ ᱦᱟᱛᱟᱣ ᱠᱟᱫᱟ, ᱪᱮᱫ ᱞᱮᱠᱟ ᱧᱮᱞᱚᱜ ᱠᱟᱱᱟ ᱠᱚᱢᱮᱱᱴ ᱠᱟᱛᱮ ᱢᱤᱛᱟᱹᱧ ᱯᱮ᱾ ᱢᱟᱱᱮ ᱛᱮᱦᱮᱧ ᱠᱚ ᱟᱹᱜᱩ ᱞᱮᱫᱟ, ᱟᱹᱰᱤ ᱪᱮᱨᱦᱟ ᱧᱮᱞᱚᱜ ᱠᱟᱱᱟ, ᱤᱱᱟᱹ ᱦᱚᱛᱮᱡ ᱛᱤᱧ ᱦᱟᱛᱟᱣ ᱠᱮᱫᱟ᱾ ᱟᱨ ᱦᱚᱸᱜᱼᱚ ᱱᱚᱣᱟ ᱵᱟᱫᱟᱢ, ᱢᱟᱱᱮ ᱤᱧ ᱵᱟᱵᱟ ᱛᱟᱠᱚ ᱠᱚ ᱠᱳᱞ ᱟᱞᱮ ᱛᱟᱦᱮᱸᱫ, ᱚᱱᱟᱜᱤᱧ ᱨᱚᱦᱚᱲ ᱠᱮᱫᱟ, ᱮᱱᱟᱱᱚᱜ ᱥᱤᱛᱩᱝ ᱨᱤᱧ ᱛᱟᱥᱮ ᱞᱮᱫᱟ᱾ ᱟᱨ ᱥᱳᱲᱮ ᱨᱤᱧ ᱢᱮᱥᱟ ᱠᱮᱫᱟ, ᱦᱚᱸᱜᱼᱚ ᱱᱚᱣᱟ ᱜᱮ ᱪᱷᱟᱲᱟᱣ ᱠᱟᱛᱮ ᱟᱹᱰᱤ ᱪᱮᱨᱦᱟ ᱵᱩᱡᱷᱟᱹᱜ ᱠᱟᱱ ᱛᱟᱦᱮᱸᱫ ᱟᱨᱠᱤ᱾ ᱟᱨ ᱛᱮᱦᱮᱧ ᱦᱚᱸ ᱦᱚᱞᱟ ᱞᱮᱠᱟ ᱠᱷᱮᱛ ᱤᱧ ᱪᱟᱞᱟᱜ ᱠᱟᱱᱟ ᱟᱨᱠᱤ, ᱛᱚᱞᱟ ᱤᱫᱤ ᱦᱚᱴᱚ᱾ ᱢᱟᱱᱮ ᱱᱚᱜᱼᱚ ᱱᱚᱛᱮ ᱨᱮ ᱛᱚᱞᱟ ᱢᱮᱱᱟᱜᱼᱟ, ᱟᱨ ᱦᱟᱱᱮ ᱦᱟᱱᱛᱮ ᱨᱮ ᱟᱹᱰᱤ ᱥᱟᱺᱜᱤᱧ ᱨᱮ ᱚᱱᱛᱮ ᱨᱮ ᱨᱚᱦᱚᱭ ᱦᱩᱭᱩᱜ ᱠᱟᱱᱟ᱾ ᱚᱱᱛᱮ ᱨᱮᱫᱚ ᱛᱚᱞᱟ ᱵᱟᱞᱮ ᱛᱚᱞᱟ ᱟᱠᱟᱫᱟ ᱱᱮᱥ ᱫᱚ, ᱠᱟᱨᱚᱱ ᱫᱟᱜ ᱡᱟᱹᱱᱤᱡ ᱵᱟᱝ ᱛᱟᱦᱮᱸ ᱠᱟᱱᱟ, ᱤᱱᱟᱹ ᱜᱮ ᱥᱚᱢᱵᱷᱚᱵᱚᱛᱚ, ᱴᱷᱤᱠ ᱵᱟᱹᱧ ᱞᱟᱹᱭ ᱫᱟᱲᱮᱭᱟᱜ ᱠᱟᱱᱟ ᱪᱮᱫ ᱦᱚᱛᱮᱡ ᱛᱮ ᱪᱚ᱾ ᱟᱨ ᱵᱟᱵᱟ ᱫᱟᱠᱟᱭ ᱡᱚᱢ ᱠᱮᱫᱟ ᱱᱤᱛᱚᱜ, ᱟᱨᱮ ᱢᱤᱛᱟᱹᱧ ᱠᱟᱱᱟ, "ᱤᱫᱤ ᱦᱚᱴᱚᱣᱟᱭ ᱢᱮ ᱫᱳ, ᱟᱨ ᱱᱟᱜ ᱠᱷᱟᱱᱤᱧ ᱪᱟᱞᱟᱜᱼᱟ᱾" ᱠᱟᱨᱚᱱ ᱦᱩᱭᱩᱜ ᱠᱟᱱᱟ, ᱵᱟᱵᱟ ᱥᱮ ᱢᱚᱴᱮ ᱵᱟᱭ ᱛᱟᱦᱮᱱᱟ᱾ ᱟᱨ ᱦᱚᱸᱜᱼᱚ ᱱᱚᱣᱟ ᱠᱷᱮᱛ ᱦᱚᱞᱟ ᱫᱚᱞᱮ ᱨᱚᱦᱚᱭ ᱠᱮᱫᱟ, ᱚᱱᱟ ᱠᱚ ᱯᱮ ᱟᱹᱴᱤ ᱵᱟᱹᱲᱛᱤ ᱠᱟᱱᱟ᱾ ᱤᱫᱤ ᱛᱟᱨᱟᱭᱤᱧ ᱥᱮ ᱛᱟᱦᱮᱸ ᱦᱚᱪᱚᱱᱤᱡ? ᱚᱸᱰᱮ ᱢᱤᱫᱴᱮᱡ ᱪᱮᱛᱟᱱ ᱨᱮ ᱠᱷᱮᱛ ᱢᱮᱱᱟᱜᱼᱟ, ᱚᱸᱰᱮ ᱱᱟᱜ ᱠᱷᱟᱱ ᱨᱚᱦᱚᱭᱟᱠᱤᱱ ᱡᱩᱫᱤ ᱛᱟᱦᱮᱸ ᱦᱚᱪᱚᱱ᱾ ᱟᱨ ᱟᱹᱰᱤ ᱥᱟᱺᱜᱤᱧ ᱤᱫᱤ ᱦᱩᱭᱩᱜ ᱛᱤᱧᱟᱹ ᱱᱟᱜ ᱠᱷᱟᱱ᱾ ᱦᱚᱞᱟ ᱦᱚᱸ ᱜᱮᱢᱮᱨ ᱟᱫᱤᱧ ᱚᱱᱮ ᱚᱱᱟ ᱡᱟᱦᱟᱸ ᱠᱷᱮᱛ ᱤᱧ ᱩᱫᱩᱜᱟᱫ ᱯᱮᱭᱟ, ᱚᱱᱟ ᱴᱤᱱ ᱠᱷᱮᱛ᱾ ᱟᱨ ᱱᱤᱛᱚᱜ ᱤᱧ ᱪᱟᱞᱟᱜ ᱠᱟᱱᱟ, ᱛᱤᱱᱟᱹᱜ ᱜᱟᱱ ᱛᱚᱞᱟ ᱱᱟᱜ ᱠᱷᱟᱱᱤᱧ ᱤᱫᱤ ᱦᱚᱴᱚᱣᱟᱭ ᱠᱟᱱᱟ᱾ ᱟᱨ ᱵᱩᱡᱷᱟᱹᱜ ᱜᱮᱭᱟᱯᱮ, ᱪᱟᱥ ᱫᱤᱱ ᱫᱚ ᱥᱟᱨᱟᱫᱤᱱ ᱜᱮ ᱠᱷᱮᱛ ᱨᱮ ᱫᱚᱢᱮ ᱦᱚᱲ ᱢᱮᱱᱟᱜ ᱠᱚᱣᱟ, ᱜᱚᱴᱟ ᱜᱮ ᱫᱚᱢᱮ ᱠᱚ ᱤᱭᱟᱹᱭᱮᱫᱟ᱾ ᱠᱷᱮᱛ ᱠᱚ ᱧᱮᱞ ᱯᱮ, ᱡᱷᱚᱯᱚᱥ ᱡᱷᱚᱯᱚᱥ ᱮᱠᱫᱚᱢ ᱞᱚᱦᱚᱫ ᱛᱮ ᱪᱮᱫ ᱞᱮᱠᱟ ᱟᱠᱟᱱᱟ᱾ ᱱᱚᱛᱮ ᱫᱚ ᱫᱚᱢᱮ ᱠᱚ ᱨᱚᱦᱚᱭ ᱠᱚ ᱵᱷᱚᱲ ᱟᱠᱟᱫᱟ ᱟᱞᱮ ᱥᱮᱫ ᱫᱚ ᱟᱨᱠᱤ᱾ ᱟᱨᱤᱧ ᱪᱟᱞᱟᱣ ᱞᱮᱱ ᱜᱮ, ᱛᱤᱱ ᱜᱷᱟᱹᱲᱤᱡ ᱤᱧ ᱪᱟᱞᱟᱜ ᱠᱟᱱᱟ ᱱᱟᱜ ᱠᱷᱟᱱ᱾ ᱟᱨ ᱱᱚᱜᱼᱚᱭ ᱱᱤᱛᱚᱜ ᱧᱮᱞ ᱯᱮ, ᱛᱤᱭᱟᱹᱜ ᱠᱤᱫᱟᱹᱧ ᱟᱨ ᱢᱤᱫ ᱵᱟᱨ ᱜᱷᱟᱥ ᱢᱮᱱᱟᱜ ᱜᱮ, ᱵᱷᱟᱜᱮ ᱴᱷᱤᱠ ᱴᱨᱟᱠᱴᱚᱨ ᱥᱤ ᱛᱮ ᱵᱟᱝ ᱪᱷᱟᱲᱟᱣ ᱠᱟᱱᱟ ᱟᱨᱠᱤ, ᱢᱟᱱᱮ ᱜᱷᱟᱥ ᱠᱚ ᱢᱮᱱᱟᱜ ᱜᱮ ᱢᱤᱫ ᱵᱟᱨ, ᱚᱱᱟ ᱠᱚᱜᱮ ᱵᱟᱵᱟ ᱟᱡ ᱵᱩᱰᱤ ᱫᱚᱭ ᱦᱟᱞᱟᱝ ᱫᱟ᱾ ᱟᱨ ᱤᱧ ᱫᱩᱧ ᱤᱫᱤ ᱠᱮᱫᱟ ᱛᱚᱞᱟ ᱦᱟᱱᱟ ᱫᱷᱟᱨᱮ, ᱢᱟᱱᱮ ᱪᱷᱩᱲᱭᱟᱹᱣ ᱞᱟᱹᱜᱤᱫ ᱤᱧ᱾ ᱟᱨ ᱱᱚᱣᱟ ᱠᱷᱮᱛ ᱜᱮ ᱛᱮᱦᱮᱧ ᱫᱚ ᱨᱚᱦᱚᱭᱚᱜᱼᱟ ᱱᱟᱜ ᱠᱷᱟᱱ᱾ ᱢᱟᱱᱮ ᱵᱮᱥᱤ ᱦᱚᱸ ᱵᱟᱭ ᱵᱚᱲᱚᱣᱟ, ᱵᱮᱥᱤ ᱦᱚᱸ ᱵᱟᱭ ᱪᱷᱳᱴᱳᱣᱟ, ᱢᱟᱡᱷᱟᱨᱤ ᱥᱟᱭᱤᱡᱽ ᱜᱮ᱾ ᱟᱨ ᱛᱤᱱᱟᱹᱜ ᱠᱟᱱᱟ ᱚᱱᱟ ᱠᱷᱮᱛ ᱫᱚ ᱵᱟᱹᱧ ᱞᱟᱹᱭ ᱫᱟᱲᱮᱭᱟᱜ ᱠᱟᱱᱟ, ᱵᱟᱹᱧ ᱵᱟᱲᱟᱭᱟ ᱟᱨᱠᱤ᱾ ᱟᱨ ᱱᱚᱜᱼᱚᱭ ᱱᱚᱰᱮ ᱜᱮ, ᱢᱟᱱᱮ ᱫᱚᱢᱮ ᱠᱚ ᱨᱚᱦᱚᱭᱮᱫᱟ ᱦᱩᱲᱩ, ᱫᱚᱢᱮ᱾ ᱱᱚᱣᱟ ᱫᱷᱟᱨᱮ ᱯᱟᱥᱮ ᱠᱚᱨᱮ ᱫᱚᱢᱮ ᱦᱚᱲ ᱢᱮᱱᱟᱜ ᱠᱚᱣᱟ᱾ ᱟᱨ ᱥᱴᱮᱱᱰ ᱵᱟᱹᱧ ᱤᱫᱤ ᱟᱠᱟᱫ ᱛᱤᱧᱟᱹ ᱥᱮ, ᱵᱟᱝᱠᱷᱟᱱ ᱫᱚ ᱵᱷᱟᱜᱮ ᱴᱷᱤᱠ ᱟᱨᱠᱤ ᱧᱮᱞ ᱠᱚᱜᱼᱟ, ᱢᱟᱱᱮ ᱟᱹᱞᱤᱧᱟᱜ ᱤᱭᱟᱹ ᱠᱚ ᱟᱨᱠᱤ, ᱯᱷᱳᱴᱳ ᱠᱚ, ᱯᱷᱳᱴᱳ ᱵᱚᱞᱛᱮ ᱚᱱᱮ ᱵᱷᱤᱰᱤᱭᱳ ᱫᱤᱧ ᱥᱮ, ᱥᱮᱨᱚᱠᱚᱢ ᱴᱷᱤᱠ ᱴᱷᱟᱠ ᱫᱚ ᱵᱟᱝ ᱧᱮᱞᱚᱜ ᱠᱟᱱᱟ, ᱦᱚᱯᱚᱱ ᱦᱚᱯᱚᱱ ᱜᱮᱞᱤᱧ ᱧᱮᱞᱚᱜ ᱠᱟᱱᱟ, ᱢᱟᱱᱮ ᱟᱹᱰᱤ ᱥᱟᱺᱜᱤᱧ ᱨᱮ ᱢᱮᱱᱟᱜ ᱞᱤᱧᱟ᱾ ᱟᱨ ᱱᱚᱣᱟᱴᱤᱡ ᱟᱲᱮ ᱨᱮ ᱯᱷᱳᱱᱤᱧ ᱫᱚᱦᱚ ᱦᱚᱴᱚ ᱠᱟᱫᱟ, ᱟᱨ ᱦᱟᱱᱟᱴᱤᱡ ᱟᱲᱮ ᱨᱮ, ᱢᱟᱱᱮ ᱦᱟᱱᱟᱴᱤᱡ ᱟᱲᱮ ᱠᱷᱚᱱᱤᱧ ᱪᱟᱯᱟᱫ ᱮᱫᱟ ᱛᱚᱞᱟ᱾ ᱟᱨ ᱵᱟᱵᱟ ᱟᱡ ᱵᱩᱰᱤ ᱫᱚ ᱚᱱᱮ ᱧᱮᱞ ᱯᱮ ᱨᱚᱦᱚᱭ ᱮ ᱟᱨᱟᱢᱵᱚ ᱜᱚᱫ ᱟᱠᱟᱫᱟ, ᱟᱨ ᱤᱧ ᱫᱩᱧ ᱪᱟᱯᱟᱫ ᱮᱫᱟ, ᱢᱟᱱᱮᱧ ᱪᱷᱩᱲᱭᱟᱹᱣ ᱮᱫᱟ ᱛᱚᱞᱟ᱾ ᱟᱨᱤᱧ ᱢᱮᱛᱟᱭ ᱠᱟᱱᱟ, ᱢᱤᱫ ᱵᱟᱹᱦᱤ ᱜᱟᱱᱤᱧ ᱨᱚᱦᱚᱭ ᱜᱚᱲᱚ ᱦᱚᱴᱚ ᱟᱢᱟ, ᱛᱟᱨᱯᱚᱨᱮ ᱚᱲᱟᱜ ᱤᱧ ᱪᱟᱞᱟᱜᱼᱟ᱾ ᱛᱤᱱ ᱜᱷᱟᱹᱲᱤᱡ ᱮ ᱛᱟᱦᱮᱱ ᱠᱟᱱᱟ᱾ ᱟᱫᱚᱭ ᱢᱤᱛᱟᱹᱧ ᱠᱟᱱᱟ, "ᱫᱟᱠᱟ ᱵᱟᱢ ᱡᱚᱢ ᱟᱹᱜᱩ ᱟᱠᱟᱫ ᱫᱚ?" ᱟᱫᱚᱧ ᱞᱟᱹᱭᱫᱟ, "ᱦᱮᱡ ᱥᱚᱢᱚᱭ ᱵᱟᱨᱭᱟ ᱵᱤᱥᱠᱩᱴ ᱤᱧ ᱡᱚᱢ ᱠᱟᱫᱟ᱾" ᱟᱨ ᱢᱟᱱᱮ ᱢᱤᱫ ᱯᱟᱹᱦᱤ ᱨᱚᱦᱚᱭ ᱫᱚ ᱛᱤᱱ ᱜᱷᱟᱹᱲᱤᱡ ᱢᱟ ᱞᱟᱹᱭ ᱯᱮ ᱟᱯᱮ ᱦᱚᱸ, ᱦᱮᱸ ᱵᱟᱝ? ᱢᱤᱫ ᱯᱟᱹᱦᱤ ᱨᱚᱦᱚᱭ ᱛᱮᱫᱚ ᱨᱮᱸᱜᱮᱡ ᱫᱚ ᱵᱟᱝ, ᱢᱟᱱᱮ ᱪᱮᱫ ᱞᱟᱹᱭ, ᱩᱱᱟᱹᱜ ᱫᱚ ᱵᱟᱝ ᱨᱮᱸᱜᱮᱡ ᱜᱚᱫᱚᱜᱼᱟ᱾ ᱤᱱᱟᱹ ᱦᱚᱛᱮᱡ ᱛᱮᱧ ᱢᱮᱛᱟᱭ ᱠᱟᱱᱟ, ᱢᱤᱫ ᱯᱟᱹᱦᱤᱧ ᱜᱚᱲᱚ ᱦᱚᱴᱚ ᱟᱢᱟ, ᱛᱟᱨᱯᱚᱨᱮᱧ ᱪᱟᱞᱟᱜᱼᱟ᱾ ᱢᱤᱫ ᱯᱟᱹᱦᱤᱧ ᱨᱚᱦᱚᱭ ᱜᱚᱲᱚ ᱦᱚᱴᱚ ᱟᱫᱮᱭᱟ, ᱵᱮᱥᱤ ᱫᱚ ᱵᱟᱝ᱾ ᱟᱨ ᱪᱮᱫ ᱤᱧ ᱢᱮᱛᱟ ᱯᱮᱭᱟ, ᱛᱚᱠᱷᱚᱱᱤᱧ ᱵᱷᱤᱰᱤᱭᱳᱭᱮᱫ ᱛᱟᱦᱮᱸᱫ, ᱵᱷᱤᱰᱤᱭᱳ ᱵᱟᱝ ᱜᱟᱱ ᱞᱮᱱ ᱛᱤᱧᱟᱹ᱾ ᱟᱫᱚᱧ ᱫᱟᱹᱲ ᱫᱟ ᱚᱲᱟᱜ᱾ ᱟᱨ ᱵᱟᱸᱫᱷ ᱧᱮᱞ ᱯᱮ, ᱮᱛᱚ ᱪᱮᱦᱨᱟ ᱧᱮᱞᱚᱜ ᱠᱟᱱ ᱛᱟᱞᱮᱭᱟ, ᱢᱟᱱᱮ ᱟᱹᱰᱤ ᱪᱮᱦᱨᱟ ᱮᱠᱫᱚᱢ ᱫᱟᱜ ᱟᱹᱰᱤ ᱩᱥᱛᱟᱹᱨ᱾ ᱟᱨ ᱱᱟᱣᱟ ᱠᱚ ᱡᱩᱛ ᱠᱟᱜ ᱛᱟᱞᱮᱭᱟ, ᱢᱟᱱᱮ ᱛᱟᱦᱮᱸ ᱠᱟᱱᱟ ᱩᱱ ᱫᱚ ᱠᱷᱟᱨᱟᱝ ᱵᱟᱝ ᱛᱟᱦᱮᱸ ᱠᱟᱱᱟ, ᱱᱮᱛᱟᱨ ᱫᱚᱠᱚ ᱠᱷᱟᱨᱟᱝ ᱠᱟᱫᱟ᱾ ᱟᱨ ᱛᱤᱱᱟᱹᱜ ᱢᱚᱡᱽ ᱧᱮᱞᱚᱜ ᱠᱟᱱᱟ, ᱧᱮᱞ ᱯᱮ᱾ ᱟᱨ ᱛᱤᱱᱟᱹᱜ ᱪᱮᱦᱨᱟ ᱧᱮᱞᱚᱜ ᱠᱟᱱᱟ ᱮᱠᱫᱚᱢ᱾ ᱟᱨ ᱚᱸᱰᱮ ᱠᱚ ᱯᱳᱞ ᱠᱟᱫᱟ, ᱟᱨ ᱜᱤᱫᱽᱨᱟᱹ ᱚᱠᱟ ᱨᱮᱠᱚ ᱛᱩᱯᱩᱱ ᱠᱟᱱᱟ, ᱩᱫᱩᱜ ᱟᱯᱮ ᱠᱟᱱᱟ, ᱚᱱᱟ ᱢᱚᱝᱨᱟ ᱨᱮ ᱡᱟᱹᱱᱤᱡ ᱚᱸᱰᱮ ᱠᱚ ᱛᱩᱯᱩᱱ ᱠᱟᱱᱟ᱾ ᱡᱟᱛᱮ ᱠᱚᱨᱳᱱᱟ ᱫᱤᱱ ᱵᱟᱸᱫᱷ ᱛᱩᱯᱩ ᱦᱤᱡᱩᱜᱼᱟ᱾ ᱤᱧ ᱞᱟᱹᱭ ᱵᱟᱸᱫᱷ ᱜᱮ ᱵᱷᱟᱜᱮ ᱴᱷᱤᱠ ᱛᱩᱯᱩ ᱵᱟᱝ ᱜᱟᱱᱚᱜ ᱠᱟᱱ ᱫᱚ, ᱟᱨ ᱚᱠᱟ ᱨᱮᱠᱚ ᱛᱩᱯᱩᱱ ᱠᱟᱱᱟ᱾ ᱵᱟᱦ, ᱵᱟᱦ, ᱫᱚᱱ ᱯᱮ, ᱫᱚᱢᱮ ᱫᱚᱱ ᱯᱮ᱾ ᱫᱚᱱ ᱯᱮ, ᱫᱚᱱ ᱯᱮ᱾ ᱠᱚᱨᱳᱱᱟ ᱠᱟᱱᱟ, ᱠᱚᱨᱳᱱᱟ᱾ ᱫᱚᱢᱮ ᱩᱫᱽᱜᱟᱹᱨ ᱠᱟᱹᱫᱤᱧ, ᱟᱹᱲᱤᱥ ᱜᱤᱧ ᱵᱩᱡᱽ ᱮᱫᱟ ᱱᱤᱛᱚᱜ ᱫᱚ᱾ ᱟᱨ ᱥᱳᱱᱟ ᱛᱟᱹᱠᱤᱱ ᱥᱳᱲᱮ ᱤᱫᱤ ᱱᱟᱜ ᱠᱷᱟᱱ ᱠᱤᱱ ᱦᱤᱡᱩᱜᱼᱟ, ᱟᱨ ᱵᱚᱥᱛᱟ, ᱚᱱᱟ ᱵᱚᱥᱛᱟ ᱠᱤᱱ ᱮᱢ ᱦᱚᱴᱚᱣᱟᱭᱟ᱾ ᱟᱡ ᱵᱟᱵᱟ ᱫᱚ ᱛᱚᱞᱟ ᱤᱫᱤ ᱛᱮ ᱪᱟᱞᱟᱜᱼᱟᱭ ᱟᱨ ᱟᱹᱞᱤᱧ ᱫᱚ ᱚᱲᱟᱜ ᱞᱤᱧ ᱪᱟᱞᱟᱜᱼᱟ᱾ ᱢᱤᱫ ᱯᱟᱹᱦᱤ ᱨᱚᱦᱚᱭ ᱛᱮᱜᱮ ᱞᱟᱸᱜᱟ ᱪᱟᱵᱟᱭᱮᱱᱟᱹᱧ᱾ ᱞᱟᱸᱜᱟ ᱫᱚ ᱵᱟᱹᱧ ᱞᱟᱸᱜᱟ ᱠᱟᱱᱟ, ᱨᱚᱦᱚᱭ ᱫᱚ ᱜᱟᱱ ᱠᱚᱜ ᱛᱤᱧᱟᱹ ᱮᱠᱷᱚᱱᱳ᱾ ᱥᱮᱛᱟᱜ ᱴᱟᱭᱤᱢ ᱨᱚᱦᱚᱭ ᱞᱮᱠᱷᱟᱱ ᱫᱚ ᱥᱮ ᱨᱚᱦᱚᱭ ᱜᱟᱱᱚᱜᱼᱟ, ᱠᱟᱨᱚᱱ ᱥᱳᱱᱟᱭ ᱛᱟᱦᱮᱱᱟ ᱥᱮᱛᱟᱜ ᱴᱟᱭᱤᱢ 10ᱴᱟ ᱫᱷᱟᱹᱵᱤᱡ ᱫᱚ᱾ 10ᱴᱟ ᱯᱚᱨᱮ ᱫᱚ ᱵᱟᱭ ᱛᱟᱦᱮᱱᱟ᱾ ᱢᱮᱛᱟ ᱠᱤᱱ ᱦᱩᱭᱩᱜᱼᱟ, ᱛᱟᱦᱚᱞᱮ ᱚᱱᱠᱟ ᱜᱮ ᱫᱚᱦᱚ, ᱡᱟᱜᱮ ᱵᱟᱨ ᱯᱟᱹᱦᱤ ᱯᱮ ᱯᱟᱹᱦᱤᱧ ᱨᱚᱦᱚᱭ ᱜᱚᱲᱚᱣᱟᱭ ᱨᱮᱦᱚᱸ ᱟᱹᱰᱤ ᱩᱥᱛᱟᱹᱨ᱾ ᱢᱟᱱᱮ ᱢᱤᱫ ᱫᱤᱱ ᱨᱮ ᱵᱟᱨᱭᱟ ᱠᱟᱛᱮ ᱪᱚ ᱢᱤᱫᱴᱮᱡ ᱠᱟᱛᱮ ᱪᱚ ᱠᱷᱮᱛ ᱞᱮ ᱨᱚᱦᱚᱭᱮᱫᱟ᱾ ᱟᱞᱮ ᱛᱮᱜᱮ ᱞᱮ ᱨᱚᱦᱚᱭᱮᱫᱟ ᱥᱮ, ᱤᱱᱟᱹ ᱦᱚᱛᱮᱡ ᱛᱮ᱾ ᱟᱨ ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ᱾ ᱡᱩᱫᱤ ᱯᱮ ᱠᱩᱥᱤᱭᱟᱜ ᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾